ᱮᱱᱟ, ᱡᱟᱹᱯᱤᱫ ᱜᱮ ᱵᱟᱝ ᱵᱷᱟᱸᱜᱚᱲᱚᱜ ᱠᱟᱱ ᱛᱤᱧ ᱫᱚ ᱛᱮᱦᱮᱧ ᱢᱟ᱾ ᱚᱱᱟ ᱨᱮᱯᱚ ᱞᱟᱹᱭᱟᱫᱤᱧ ᱛᱟᱦᱮᱸᱫ ᱧᱮᱯᱮᱞᱚᱜ ᱪᱟᱞᱟᱜ᱾ ᱱᱚᱣᱟ ᱥᱮᱛᱟᱜ ᱥᱮᱛᱟᱜ ᱮᱢ ᱪᱟᱞᱟᱜᱼᱟ ᱥᱮ? ᱵᱟᱹᱧ ᱪᱟᱞᱟᱜᱼᱟ ᱡᱩᱫᱤ ᱟᱹᱲᱤᱥᱚᱜᱼᱟᱭ ᱦᱟᱸᱜ᱾ ᱦᱟᱯᱮᱧ ᱪᱟᱞᱟᱣ ᱞᱮᱱ ᱜᱮ᱾ ᱮ, ᱠᱩᱱᱤ ᱵᱤᱴᱤ, ᱠᱩᱱᱤ ᱵᱤᱴᱤ᱾ ᱪᱮᱫ ᱵᱟ? ᱚᱠᱟᱛᱮᱢ ᱥᱮᱱᱚᱜ ᱠᱟᱱᱟ ᱥᱮᱛᱟᱜ ᱨᱮ? ᱚᱱᱟ ᱜᱟᱰᱟ ᱥᱮᱱ᱾ ᱜᱟᱰᱟ ᱥᱮᱱ? ᱦᱳᱭ᱾ ᱪᱮᱫ ᱧᱟᱢᱚᱜ ᱠᱟᱱᱛᱮ? ᱵᱟᱵᱟ, ᱴᱟᱺᱰᱤ ᱡᱚᱝ᱾ ᱚᱦᱚ, ᱚᱦᱚ᱾ ᱴᱟᱺᱰᱤ ᱡᱚᱝ ᱵᱟ? ᱦᱳᱭ᱾ ᱟᱪᱪᱷᱟ, ᱦᱮᱸ, ᱞᱚᱜᱚᱱ ᱧᱚᱜ ᱦᱟᱸᱜ ᱦᱤᱡᱩᱜ ᱢᱮ, ᱦᱳᱭ᱾ ᱦᱳᱭ, ᱞᱚᱜᱚᱱ ᱧᱚᱜ ᱜᱤᱧ ᱤᱧ ᱠᱟᱹᱴᱤᱡ ᱟᱨᱦᱚᱸ ᱦᱟᱱᱟ ᱴᱚᱞᱟ ᱥᱮᱱᱤᱧ ᱥᱮᱱᱚᱜᱼᱟ᱾ ᱟᱪᱪᱷᱟ, ᱴᱷᱤᱠ ᱜᱮᱭᱟ, ᱞᱚᱜᱚᱱ ᱜᱮᱧ ᱦᱤᱡᱩᱜᱼᱟ᱾ ᱢᱮᱨᱚᱢ ᱠᱚ ᱦᱟᱸᱜ ᱟᱲᱟᱜ ᱠᱚᱢ, ᱦᱮᱸ? ᱦᱮᱸ, ᱦᱮᱸ᱾ ᱰᱟᱹᱝᱨᱤ ᱠᱚ ᱟᱲᱟᱜ ᱠᱚᱢ, ᱦᱮᱸ? ᱡᱚᱛᱚᱣᱟᱜ, ᱡᱚᱛᱚᱣᱟᱜ ᱤᱧ ᱠᱟᱹᱢᱤᱭᱟ᱾ ᱟᱨᱦᱚᱸ ᱩᱛᱩ ᱵᱟᱢ ᱪᱚᱸᱫᱟ ᱠᱟᱜᱼᱟ? ᱩᱛᱩ ᱦᱚᱸᱧ ᱪᱚᱸᱫᱟᱭᱟ, ᱦᱮᱡ ᱞᱮᱱ ᱜᱤᱧ ᱥᱮ᱾ ᱫᱟᱠᱟ ᱢᱟ ᱦᱚᱞᱟᱱᱟᱜ ᱢᱮᱱᱟᱜᱼᱟ᱾ ᱟᱲᱟᱜ ᱠᱟᱹᱴᱤᱡ ᱠᱚᱨᱦᱟᱞᱟᱝ ᱢᱮᱥᱮ ᱚᱱᱟ ᱦᱚᱛᱚᱫ ᱟᱲᱟᱜ᱾ ᱮ ᱵᱟ, ᱟᱢ ᱫᱚ ᱟᱞᱚᱢ ᱴᱮᱱᱥᱚᱱᱚᱜᱼᱟ ᱥᱮ, ᱤᱧ ᱦᱮᱡ ᱦᱚᱪᱚᱧ ᱢᱮ, ᱡᱚᱛᱚᱣᱟᱜ ᱤᱧ ᱠᱟᱹᱢᱤᱭᱟ ᱦᱟᱸᱜ᱾ ᱦᱳᱭ ᱛᱚᱵᱮ ᱢᱟ, ᱞᱚᱜᱚᱱ ᱦᱤᱡᱩᱜ ᱢᱮ, ᱦᱳᱭ᱾ ᱦᱳᱭ, ᱦᱳᱭ᱾ ᱮ ᱵᱟᱹᱵᱩ, ᱵᱟᱹᱵᱩ᱾ ᱪᱮᱫ ᱭᱟᱢ ᱦᱚᱦᱚᱣᱟᱫᱤᱧ ᱛᱮ? ᱮ ᱵᱟᱹᱵᱩ, ᱚᱠᱟᱛᱮᱢ ᱪᱟᱞᱟᱜ ᱠᱟᱱᱟ ᱵᱟ? ᱮᱭᱟ, ᱤᱧ ᱫᱚ ᱜᱟᱰᱟ ᱥᱮᱱᱤᱧ ᱥᱮᱱᱚᱜ ᱠᱟᱱᱟ᱾ ᱜᱟᱰᱟ ᱥᱮᱱ ᱫᱚ ᱪᱮᱫ ᱠᱷᱟᱹᱛᱤᱨ ᱵᱟᱹᱵᱩ? ᱟᱫᱚ ᱡᱟᱞᱟᱢᱤᱧ ᱥᱟᱵ ᱠᱟᱜᱼᱟ, ᱦᱟᱹᱠᱩ ᱥᱟᱵ ᱤᱧ ᱥᱮᱱᱚᱜ ᱠᱟᱱᱟ ᱟᱫᱚ᱾ ᱦᱟᱹᱠᱩ ᱥᱟᱵ? ᱦᱳᱭ᱾ ᱦᱟᱹᱠᱩ ᱥᱟᱵ ᱢᱟ ᱟᱢ ᱢᱟ ᱛᱚ ᱛᱤᱥ ᱦᱚᱸ ᱵᱟᱢ ᱪᱟᱞᱟᱜᱼᱟ᱾ ᱮᱭᱳ, ᱪᱟᱞᱟᱣ ᱦᱚᱪᱚᱣᱟᱹᱧ ᱢᱮ, ᱟᱹᱰᱤ ᱜᱟᱱ ᱦᱟᱹᱠᱩ ᱠᱚ ᱯᱟᱲᱟᱜ ᱠᱟᱱᱟ, ᱦᱚᱞᱟ ᱠᱟᱛᱷᱟᱧ ᱟᱸᱡᱚᱢ ᱠᱟᱜ ᱠᱚᱣᱟ ᱴᱚᱞᱟ ᱨᱮᱱ ᱦᱚᱲ, ᱵᱩᱡᱷᱟᱹᱣ? ᱟᱪᱪᱷᱟ᱾ ᱟᱨ ᱟᱢ ᱫᱚ ᱨᱟᱱ ᱚᱱᱮ ᱚᱱᱟ ᱯᱟᱠᱷᱟᱨᱤᱧ ᱫᱚᱦᱚ ᱠᱟᱜᱼᱟ, ᱚᱱᱟ ᱡᱚᱢ ᱜᱚᱫ ᱠᱟᱜ ᱢᱮ ᱦᱟᱸᱜ᱾ ᱦᱳᱭ᱾ ᱟᱪᱪᱷᱟ, ᱟᱪᱪᱷᱟ, ᱴᱷᱤᱠ ᱜᱮᱭᱟ᱾ ᱚᱱᱟ ᱠᱷᱩᱜ ᱨᱟᱱᱤᱧ ᱟᱹᱜᱩ ᱠᱟᱜ ᱢᱮᱭᱟ ᱦᱚᱞᱟ᱾ ᱞᱚᱜᱚᱱ ᱫᱷᱟᱨᱟ ᱦᱤᱡᱩᱜ ᱢᱮ, ᱦᱳᱭ ᱵᱟᱹᱵᱩ᱾ ᱦᱳᱭ᱾ ᱩᱛᱩ ᱠᱚ ᱵᱟᱹᱱᱩᱜᱼᱟ, ᱪᱚᱸᱫᱟᱭᱟᱞᱟᱝ ᱦᱟᱸᱜ᱾ ᱦᱳᱭ, ᱟᱨ ᱦᱟᱺᱰᱤ ᱧᱩ ᱟᱞᱚᱢ ᱥᱮᱱᱚᱜᱼᱟ᱾ ᱵᱟᱝᱟ ᱵᱟᱹᱵᱩ, ᱵᱟᱹᱧ ᱪᱟᱞᱟᱜ᱾ ᱦᱳᱭ, ᱦᱤᱡᱩᱜ, ᱞᱚᱜᱚᱱ ᱧᱚᱜ ᱤᱧ ᱦᱤᱡᱩᱜᱼᱟ ᱦᱟᱸᱜ, ᱦᱮᱸ? ᱦᱳᱭ, ᱦᱳᱭ᱾ ᱦᱮᱸ, ᱥᱮᱱᱚᱜ ᱠᱟᱹᱱᱟᱹᱧ, ᱦᱳᱭ᱾ ᱦᱳᱭ, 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 ᱫᱩ ᱪᱟᱞᱟᱜ᱾ ᱦᱳᱭ, ᱢᱟ ᱛᱚᱵᱮ᱾ ᱮᱱᱟ ᱱᱩᱭ ᱨᱮᱯᱚ ᱫᱚ ᱮᱲᱮ ᱠᱤᱫᱤᱧᱟ ᱥᱮ ᱪᱮᱫ? ᱢᱤᱛᱟᱹᱧ ᱠᱟᱱᱟ ᱥᱮᱛᱟᱜ ᱥᱮᱛᱟᱜ ᱨᱮ ᱦᱤᱡᱩᱜ ᱢᱮ ᱦᱟᱸᱜ ᱧᱮᱯᱮᱞᱚᱜ, ᱢᱮᱱᱠᱷᱟᱱ ᱱᱤᱛ ᱦᱚᱸ ᱵᱟᱹᱱᱩᱜ ᱮᱭᱟ᱾ ᱱᱚᱰᱮ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ, ᱟᱡᱟᱜ ᱫᱮᱠᱷᱟ ᱥᱟᱠᱷᱭᱟᱛ ᱜᱮ ᱵᱟᱹᱱᱩᱜ ᱛᱟᱭᱟ᱾ ᱟᱨ ᱢᱤᱫ ᱜᱷᱟᱹᱲᱤᱡ ᱛᱟᱺᱜᱤᱭᱮ, ᱵᱟᱠᱷᱟᱱ ᱫᱚ ᱚᱲᱟᱜ ᱤᱧ ᱨᱩᱣᱟᱹᱲᱚᱜᱼᱟ᱾ ᱟᱡ ᱮ ᱞᱟᱹᱭᱟᱫᱤᱧ ᱛᱤᱧ ᱦᱮᱡ ᱮᱱᱟ, ᱵᱟᱠᱷᱟᱱ ᱠᱚᱫᱚ ᱵᱟᱹᱧ ᱦᱮᱡ ᱠᱚᱜᱼᱟ᱾ ᱱᱚᱣᱟ ᱥᱮᱛᱟᱜ ᱨᱮᱫᱚ ᱱᱟ ᱚᱠᱚᱭ ᱦᱤᱡᱩᱜᱼᱟ? ᱵᱟᱝ ᱜᱟᱱᱚᱜ ᱜᱮᱭᱟ, ᱵᱮᱠᱟᱨᱤᱧ ᱦᱮᱡ ᱮᱱᱟ ᱥᱮᱛᱟᱜ ᱨᱮ ᱡᱟᱞᱟᱢ ᱥᱟᱵ ᱠᱟᱛᱮᱫ᱾ ᱟᱨᱦᱚᱸ ᱡᱩᱫᱤ ᱱᱤᱛᱚᱜ ᱚᱲᱟᱜ ᱤᱧ ᱨᱩᱣᱟᱹᱲᱟ, ᱟᱨᱦᱚᱸ ᱤᱧ ᱟᱭᱳ ᱦᱟᱸᱜ ᱮ ᱢᱤᱛᱟᱹᱧᱟᱭ, "ᱮ ᱵᱟᱹᱵᱩ, ᱦᱟᱹᱠᱩ ᱩᱠᱩᱨᱤᱡ ᱠᱚᱛᱟᱢ? ᱪᱟᱞᱟᱣ ᱞᱮᱱ ᱫᱚᱢ ᱜᱟᱰᱟ?" ᱩᱱᱤ ᱚᱱᱟ ᱦᱟᱹᱠᱩ ᱠᱚᱭᱚᱜ ᱠᱟᱠᱚᱣᱟᱭ ᱦᱟᱸᱜ, ᱛᱤᱱᱨᱮ ᱟᱹᱜᱩ ᱠᱚᱣᱟᱭ, ᱤᱱᱟᱹ ᱯᱚᱨᱮ ᱞᱤᱧ ᱩᱛᱩ ᱠᱟᱛᱮᱫ ᱞᱤᱧ ᱡᱚᱢ ᱠᱚᱣᱟ᱾ ᱱᱩᱭ ᱠᱩᱱᱤ ᱫᱚ ᱮᱲᱮ ᱜᱚᱫ ᱠᱟᱹᱫᱤᱧᱟ, ᱥᱮᱛᱟᱜ ᱯᱟᱭᱟᱨ ᱨᱮ ᱮᱲᱮ ᱠᱤᱫᱤᱧᱟ᱾ ᱦᱚᱞᱟᱱᱚᱜ ᱵᱟᱨ ᱵᱟᱨ ᱵᱟᱨᱚᱢᱵᱟᱨ ᱞᱤᱧ ᱨᱚᱯᱚᱲ ᱮᱱᱟ ᱡᱮ ᱜᱟᱰᱟ ᱥᱮᱫ ᱨᱮᱞᱟᱝ ᱧᱮᱯᱮᱞᱟ ᱥᱮᱛᱟᱜ ᱨᱮ᱾ ᱪᱮᱫᱟᱜ ᱢᱟᱥᱮ? ᱥᱮᱛᱟᱜ ᱨᱮᱫᱚ ᱦᱚᱲ ᱠᱚ ᱵᱷᱟᱹᱵᱤᱭᱟ ᱱᱩᱠᱤᱱ ᱫᱚ ᱴᱟᱺᱰᱤ ᱡᱚᱝ ᱠᱤᱱ ᱥᱮᱱ ᱟᱠᱟᱱᱟ, ᱢᱮᱱᱠᱷᱟᱱ ᱟᱹᱞᱤᱧ ᱫᱚ ᱫᱩᱞᱟᱹᱲ ᱵᱟᱠᱷᱨᱟ ᱞᱤᱧ ᱦᱮᱡ ᱟᱠᱟᱱᱟ, ᱦᱚᱲ ᱵᱟᱠᱚ ᱴᱷᱤᱠᱟᱹ ᱫᱟᱲᱮᱭᱟᱜᱼᱟ᱾ ᱟᱨ ᱛᱤᱠᱤᱱ ᱵᱮᱲᱟ ᱠᱷᱟᱱ ᱫᱚ ᱚᱠᱟᱛᱮᱢ ᱥᱮᱱᱟ, ᱚᱠᱟᱛᱮᱢ ᱥᱮᱱᱟ, ᱩᱱᱤ ᱠᱩᱲᱤ ᱥᱟᱞᱟᱜ ᱪᱮᱫ ᱮᱢ ᱪᱤᱠᱟᱹᱭᱮᱫ ᱛᱟᱦᱮᱸᱫ? ᱥᱮᱛᱟᱜ ᱵᱮᱲᱟ ᱧᱮᱞ ᱠᱟᱛᱮ ᱨᱮᱦᱚᱸ ᱴᱟᱺᱰᱤ ᱡᱚᱝ ᱤᱧ ᱥᱮᱱ ᱞᱮᱱᱟ, ᱪᱮᱫ ᱦᱚᱸ ᱵᱟᱠᱚ ᱞᱟᱹᱭᱟ᱾ ᱚᱱᱟ ᱦᱩᱭᱩᱜ ᱠᱟᱱᱟ ᱢᱟᱨᱟᱝ ᱟᱹᱲᱤᱭᱟᱹ, ᱟᱹᱰᱤ ᱪᱚᱨᱚᱠ ᱵᱩᱫᱷᱤ ᱱᱚᱣᱟ ᱫᱚ, ᱥᱮᱛᱟᱜ ᱨᱮ ᱫᱩᱞᱟᱹᱲ ᱫᱚ᱾ ᱠᱩᱱᱤ ᱮᱲᱮ ᱜᱚᱫ ᱠᱟᱹᱫᱤᱧᱟᱭ ᱪᱮᱫ ᱪᱚ᱾ ᱡᱩᱫᱤ ᱮᱲᱮ ᱠᱟᱹᱫᱤᱧᱟᱭ, ᱴᱷᱤᱠ ᱜᱮᱭᱟ, ᱪᱟᱞᱟᱣ ᱠᱟᱛᱮ ᱜᱟᱰᱟ ᱥᱮᱫ ᱨᱮ ᱵᱟᱨᱭᱟ ᱜᱟᱱ ᱜᱟᱞᱟᱭ ᱥᱟᱵ ᱠᱟᱛᱮ ᱤᱧ ᱨᱩᱣᱟᱹᱲᱟ ᱚᱲᱟᱜ ᱛᱮ, ᱟᱫᱚ ᱪᱮᱫ? ᱨᱮᱯᱚ? ᱠᱩᱱᱤ? ᱟᱫᱚ ᱛᱤᱨᱮ ᱱᱚᱰᱮ ᱫᱚ ᱢᱮᱱᱟᱜ ᱢᱮᱭᱟ? ᱟᱢ ᱛᱤᱨᱮᱢ ᱥᱮᱴᱮᱨ ᱮᱱᱟ ᱚᱱᱟ ᱵᱟᱢ ᱞᱟᱹᱭᱟ? ᱤᱧ ᱮᱱᱟᱝ ᱠᱷᱚᱱᱤᱧ ᱛᱟᱺᱜᱤ ᱟᱠᱟᱫ ᱢᱮᱭᱟ᱾ ᱤᱧ ᱮᱱᱟᱝ ᱠᱷᱚᱱ ᱫᱚ ᱤᱧᱤᱧ ᱛᱟᱺᱜᱤ ᱠᱟᱜ ᱢᱮᱭᱟ, ᱟᱢ ᱫᱚ ᱵᱟᱝ᱾ ᱵᱟᱝᱟ, ᱤᱧ ᱢᱟᱲᱟᱝ ᱤᱧ ᱦᱮᱡ ᱠᱟᱱᱟ᱾ ᱚᱱᱮ ᱛᱚ, ᱤᱧ ᱥᱮᱛᱟᱜ ᱨᱮ ᱦᱮᱡ ᱟᱠᱟᱱᱟᱹᱧ, ᱵᱩᱡᱷᱟᱹᱣ? ᱵᱮᱨᱮᱫ ᱥᱚᱸᱜᱮ᱾ ᱟᱪᱪᱷᱟ᱾ ᱵᱮᱨᱮᱫ ᱥᱚᱸᱜᱮ ᱦᱮᱡ ᱠᱟᱛᱮ ᱱᱚᱸᱰᱮᱧ ᱛᱤᱸᱜᱩ ᱟᱠᱟᱱ ᱛᱮ ᱮᱱᱟᱝ ᱠᱷᱚᱱᱤᱧ ᱠᱚᱭᱚᱜ ᱵᱟᱲᱟᱭ᱾ ᱦᱮᱸ? ᱤᱧ ᱦᱚᱸᱛᱚ ᱮᱱᱟᱝ ᱠᱷᱚᱱ ᱱᱚᱸᱰᱮ ᱛᱤᱸᱜᱩ ᱟᱠᱟᱱ ᱛᱮ ᱠᱚᱭᱚᱜ ᱵᱟᱲᱟᱭ ᱢᱮ, ᱜᱚᱴᱟ ᱪᱟᱹᱨᱤ ᱫᱷᱟᱨᱮᱧ ᱠᱚᱭᱚᱜ ᱠᱟᱱᱟ᱾ ᱮᱱᱟᱝ ᱠᱷᱚᱱ? ᱟᱫᱚ? ᱤᱧ ᱢᱟᱧ ᱵᱷᱟᱹᱵᱤ ᱠᱮᱜᱼᱟ ᱠᱩᱱᱤ ᱫᱚ ᱫᱷᱳᱠᱟᱭ ᱮᱢᱟᱫᱤᱧᱟ᱾ ᱫᱷᱳᱠᱟ? ᱦᱮᱸ? ᱤᱧ ᱵᱟᱹᱧ ᱮᱢ ᱫᱟᱲᱮᱭᱟᱢᱟ᱾ ᱵᱟᱢ ᱮᱢ ᱫᱟᱲᱮᱭᱟᱹᱧᱟ᱾ ᱡᱟᱞᱟᱢ ᱠᱚ ᱯᱟᱨᱟ ᱥᱟᱵ ᱠᱟᱛᱮᱧ ᱦᱮᱡ ᱮᱱᱟ᱾ ᱤᱧ ᱡᱟᱞᱟᱢ? ᱟᱫᱚ ᱱᱚᱜᱼᱚᱭ᱾ ᱪᱮᱫ ᱠᱷᱟᱹᱛᱤᱨ? ᱦᱟᱹᱠᱩ ᱥᱟᱵ ᱞᱟᱹᱭ ᱟᱛᱮ᱾ ᱤᱧ ᱟᱭᱳᱧ ᱢᱮᱛᱟᱭ ᱠᱟᱱᱟ, "ᱦᱟᱹᱠᱩ ᱥᱟᱵ ᱤᱧ ᱥᱮᱱᱚᱜ ᱠᱟᱱᱟ ᱥᱮᱛᱟᱜ ᱨᱮ, ᱟᱹᱰᱤ ᱜᱟᱱ ᱦᱟᱹᱠᱩ ᱠᱚ ᱯᱟᱲᱟᱜ ᱠᱟᱱᱟᱧ ᱟᱸᱡᱚᱢ ᱠᱟᱜ ᱠᱚᱣᱟ ᱴᱚᱞᱟ ᱦᱚᱲ᱾" ᱚᱦᱚ᱾ ᱟᱫᱚ ᱵᱟᱭ ᱰᱟᱣᱩᱴᱚᱜ ᱠᱟᱱᱟ? ᱚᱱᱟ ᱠᱷᱟᱹᱛᱤᱨ ᱜᱮᱛᱚᱧ ᱦᱮᱡ ᱮᱱᱟ, ᱡᱟᱞᱟᱢ ᱥᱟᱵ ᱠᱟᱛᱮ ᱠᱷᱟᱱ ᱫᱚ ᱚᱠᱚᱭ ᱦᱚᱸ ᱵᱟᱠᱚ ᱞᱟᱹᱭ, ᱡᱟᱦᱟᱸᱭ ᱠᱩᱞᱤᱧ ᱨᱮ ᱦᱟᱹᱠᱩ ᱥᱟᱵ ᱤᱧ ᱥᱮᱱᱚᱜ ᱠᱟᱱᱟ᱾ ᱦᱮᱸ᱾ ᱟᱨ ᱟᱢ ᱫᱚ, ᱟᱢ ᱫᱚ? ᱤᱧ ᱦᱚᱸ ᱤᱧ ᱵᱟᱵᱟᱭ ᱫᱷᱚᱨᱟ ᱞᱤᱫᱤᱧᱟ᱾ ᱪᱮᱫ ᱮᱢ ᱢᱮᱛᱟᱭ? ᱢᱮᱛᱟᱭ ᱠᱟᱹᱱᱟᱹᱧ ᱴᱟᱺᱰᱤ ᱡᱚᱝ ᱵᱟᱹᱧ ᱪᱟᱞᱟᱜ ᱠᱟᱱᱟ᱾ ᱛᱚᱵᱮ ᱵᱟᱨ ᱫᱷᱟᱣ ᱜᱟᱱ ᱵᱟᱢ ᱜᱟᱹᱥᱤ ᱦᱚᱴᱚ ᱠᱟᱜᱼᱟ? ᱤᱱᱟᱹ ᱠᱷᱟᱱ ᱫᱚᱭ ᱵᱷᱟᱹᱵᱤ ᱠᱮᱭᱟ, ᱟᱹᱰᱤ ᱡᱳᱨ ᱱᱩᱭ ᱫᱚ ᱥᱤᱨᱤᱭᱟᱥ ᱤᱡ ᱡᱚᱢ ᱧᱩ ᱧᱟᱢ ᱠᱟᱫᱮᱭᱟ᱾ ᱮ ᱨᱮᱯᱚ, ᱢᱮᱛᱟᱭ ᱠᱟᱹᱱᱟᱹᱧ ᱪᱮᱫ ᱢᱟᱥᱮ? ᱟᱨᱦᱚᱸ ᱢᱮᱛᱟᱹᱧ ᱠᱟᱱᱟ, "ᱤᱭᱟᱹ ᱰᱟᱝᱨᱤ ᱠᱚ ᱵᱤᱴᱤ, ᱤᱫᱤ ᱠᱚᱢᱮ, ᱟᱪᱪᱷᱟ, ᱟᱪᱪᱷᱟ᱾ ᱢᱮᱨᱚᱢ ᱠᱚ", ᱚᱱᱠᱟᱧ ᱠᱟᱱᱟ᱾ ᱟᱨ ᱚᱲᱟᱜ ᱠᱚᱨᱮ ᱠᱟᱹᱢᱤ ᱠᱚᱨᱮ ᱜᱩᱨᱤᱡ ᱠᱚ ᱚᱠᱚᱭ ᱜᱤᱰᱤᱭᱟ? ᱮ ᱵᱟᱭ ᱦᱤᱡᱩᱜ ᱟᱹᱧ, ᱱᱚᱰᱮ ᱧᱚᱜ ᱤᱧ ᱪᱟᱞᱟᱜᱼᱟ᱾ ᱥᱟᱸᱜᱮ ᱥᱟᱝ ᱵᱟ᱾ ᱱᱚᱜᱼᱚᱭ ᱪᱟᱞᱟᱣ ᱮᱱᱟ, ᱱᱚᱜᱼᱚᱭ ᱪᱟᱞᱟᱣᱮᱱᱟ, ᱤᱡ ᱡᱚᱴᱮ ᱛᱮᱜᱮᱧ ᱨᱩᱣᱟᱹᱲᱟ᱾ ᱦᱳᱭ᱾ ᱤᱡ ᱡᱚᱴᱮ ᱛᱮᱫᱚ ᱵᱟᱝᱟ, ᱟᱹᱨᱩᱵ ᱯᱷᱟᱨᱪᱟ ᱠᱟᱛᱮ᱾ ᱟᱹᱰᱤ ᱱᱟᱯᱟᱭ ᱮᱱᱟ᱾ ᱥᱮᱛᱟᱜ ᱵᱮᱲᱟ ᱫᱩᱞᱟᱹᱲ ᱫᱚ ᱟᱹᱰᱤ ᱨᱳᱢᱟᱱᱴᱤᱠ ᱜᱮ ᱵᱩᱡᱷᱟᱹᱜᱼᱟ, ᱵᱟᱥᱮ? ᱦᱳᱭ, ᱱᱤᱛᱚᱜ ᱡᱟᱦᱟᱸᱭ ᱧᱮᱞ ᱞᱟᱝ ᱨᱮᱦᱚᱸ ᱵᱟᱭ ᱴᱷᱤᱠᱟᱹ ᱫᱟᱲᱮᱭᱟᱞᱟᱝᱟ᱾ ᱟᱹᱰᱤ ᱥᱚᱨᱮᱥ, ᱟᱹᱰᱤ ᱱᱟᱯᱟᱭ, ᱟᱹᱰᱤ ᱠᱩᱥᱤ, ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱡᱟᱦᱟᱸᱭ ᱦᱚᱸ ᱡᱩᱫᱤ ᱧᱮᱞ ᱧᱟᱢ ᱠᱮᱫ ᱞᱟᱝᱟ, ᱪᱮᱫ ᱵᱤᱱ ᱪᱤᱠᱟᱹᱭᱟ? ᱦᱮᱸ, ᱦᱟᱹᱠᱩ ᱥᱟᱵ ᱤᱧ ᱪᱟᱞᱟᱣ ᱞᱮᱱᱟ, ᱨᱩᱣᱟᱹᱲ ᱡᱚᱠᱷᱟᱡ ᱠᱩᱱᱤᱧ ᱧᱟᱢ ᱠᱟᱫᱟ ᱛᱮ ᱱᱟᱥᱮᱱᱟᱜ ᱤᱧ ᱠᱩᱞᱤᱭᱮ ᱠᱟᱱᱟ, ᱚᱠᱟᱛᱮᱢ ᱦᱮᱡ ᱞᱮᱱᱟ? ᱤᱧ ᱦᱚᱸᱠᱚ ᱠᱩᱞᱤᱧ ᱠᱟᱱᱟ, ᱴᱟᱺᱰᱤ ᱡᱚᱝ ᱜᱤᱧ ᱪᱟᱞᱟᱣ ᱞᱮᱱᱟ, ᱨᱩᱣᱟᱹᱲ ᱡᱚᱠᱷᱟᱡ ᱨᱮᱯᱚᱧ ᱧᱟᱢ ᱠᱮᱫ ᱛᱤᱧ ᱨᱚᱯᱚᱲ ᱵᱟᱠᱚ ᱴᱷᱤᱠᱟᱹ ᱫᱟᱲᱮᱭᱟᱜᱼᱟ ᱵᱟᱥᱮ? ᱦᱮᱸ᱾ ᱟᱹᱰᱤ ᱱᱟᱯᱟᱭ, ᱟᱹᱰᱤ ᱱᱟᱯᱟᱭ᱾ ᱮ ᱠᱩᱱᱤ, ᱦᱮᱸ᱾ ᱱᱟᱥᱮᱱᱟᱜ ᱜᱚᱲᱚᱣᱟᱹᱧ ᱢᱮ, ᱵᱟᱨᱭᱟ ᱜᱟᱱ ᱜᱟᱞᱟᱝ ᱤᱧ ᱥᱟᱵ᱾ ᱵᱩᱡᱷᱟᱹᱣ? ᱤᱧ? ᱜᱚᱲᱚᱣᱟᱹᱧ ᱢᱮ ᱱᱟᱥᱮᱱᱟᱜ ᱠᱟᱹᱴᱤᱡ ᱜᱟᱰᱟ ᱫᱷᱟᱨᱮ ᱨᱮ, ᱟᱨ ᱵᱟᱝᱠᱷᱟᱱ ᱫᱚ ᱤᱧ ᱟᱭᱳ ᱦᱟᱸᱜ ᱩᱱᱤ ᱢᱤᱛᱟᱹᱧᱟᱭ ᱩᱠᱩᱨᱤᱡ ᱠᱚ ᱦᱟᱹᱠᱩ ᱫᱚ᱾ ᱵᱟᱝᱟ, ᱵᱟᱝᱟ, ᱤᱧ ᱦᱚᱸ ᱤᱧ ᱵᱟᱵᱟ ᱢᱤᱛᱟᱹᱧᱟ, "ᱜᱩᱨᱤᱡ ᱵᱟᱢ ᱜᱤᱰᱤ ᱠᱟᱜᱼᱟ", ᱟᱨ ᱤᱧ ᱪᱟᱞᱟᱜ ᱛᱮ ᱟᱨᱦᱚᱸ ᱰᱷᱮᱨ ᱰᱷᱮᱨ ᱠᱚ ᱤᱡ ᱠᱟᱜᱼᱟ᱾ ᱴᱷᱤᱠ ᱜᱮᱭᱟ, ᱤᱧ ᱯᱟᱹᱛᱭᱟᱹᱧ, ᱵᱩᱡᱷᱟᱹᱣᱤᱧ᱾ ᱱᱟᱥᱮᱱᱟᱜ ᱠᱷᱟᱹᱞᱤ ᱦᱟᱹᱠᱩ ᱥᱟᱵ ᱜᱚᱲᱚᱣᱟᱹᱧ ᱢᱮ, ᱵᱟᱨᱭᱟ ᱜᱟᱱ ᱜᱟᱞᱟᱝ, ᱟᱫᱚ ᱦᱟᱸᱜ ᱨᱩᱣᱟᱹᱲ ᱢᱮ᱾ ᱦᱳᱭ, ᱫᱮᱞᱟ, ᱟᱪᱪᱷᱟ, ᱫᱮᱞᱟ, ᱫᱮᱞᱟ, ᱟᱨᱦᱚᱸ ᱵᱷᱟᱹᱜᱤ ᱵᱷᱟᱹᱜᱤ ᱞᱟᱝ ᱨᱚᱯᱚᱲ ᱧᱚᱜᱚᱜᱼᱟ᱾ Oh no! ᱵᱟᱹᱭ ᱵᱟᱹᱭ ᱛᱮ ᱟᱬᱜᱚᱱ ᱢᱮ, ᱵᱷᱤᱸᱫᱟᱹᱲᱚᱜᱼᱟ᱾ ᱟᱸᱡᱚᱢ ᱢᱮ ᱨᱮᱯᱚ, ᱦᱮᱸ᱾ ᱰᱷᱮᱨ ᱧᱚᱜ ᱞᱟᱝ ᱥᱟᱵ ᱠᱚ ᱠᱷᱟᱱ ᱥᱮ, ᱟᱢ᱾ ᱤᱧ ᱦᱚᱸᱧ ᱤᱫᱤ ᱛᱚᱨᱟ ᱠᱚᱣᱟ᱾ Oh no! ᱟᱡ ᱦᱚᱸ ᱱᱤᱛᱚᱜ ᱫᱚ ᱤᱫᱤ ᱥᱟᱱᱟᱭᱮ ᱠᱟᱱᱟ᱾ ᱫᱮᱞᱟ, ᱫᱮᱞᱟ, ᱫᱮᱞᱟ᱾ ᱟᱭᱳ, ᱟᱭᱳ, ᱟᱭᱳ᱾ ᱵᱟᱯ ᱨᱮ᱾ ᱪᱤᱠᱟᱹᱭᱮᱱᱟ? ᱚᱱᱠᱟ ᱨᱮᱭᱟᱲ ᱵᱩᱡᱷᱟᱹᱜ ᱠᱟᱱᱟ ᱢᱮᱱᱛᱮ ᱫᱚ ᱚᱠᱚᱭ ᱵᱟᱰᱟᱭᱟ? ᱦᱚᱸ᱾ ᱩᱴᱤ ᱠᱚᱲᱟ ᱨᱮᱭᱟᱲ ᱵᱩᱡᱷᱟᱹᱜ ᱠᱟᱱᱟ᱾ ᱟᱸᱡᱚᱢ ᱢᱮ, ᱦᱮᱸ᱾ ᱛᱚᱵᱮ ᱟᱢ ᱫᱚ ᱥᱟᱵ ᱦᱟᱛᱟᱲ ᱠᱚᱢ, ᱤᱧ ᱫᱚ ᱪᱟᱞᱟᱜ ᱠᱟᱱᱟ᱾ ᱵᱟᱝᱟ, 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 ᱟᱞᱚ᱾ ᱜᱚᱲᱚᱣᱟᱹᱧ ᱢᱮ, ᱜᱚᱲᱚᱣᱟᱹᱧ ᱢᱮ, ᱫᱮᱞᱟ᱾ ᱦᱟᱱᱮ ᱟᱬᱜᱚᱱ ᱢᱮ, ᱞᱟᱛᱟᱨ ᱨᱮ ᱟᱬᱜᱚᱱ ᱢᱮ᱾ ᱵᱟᱯᱟ, ᱟᱹᱰᱤ ᱡᱳᱨ ᱨᱮᱭᱟᱲ ᱵᱩᱡᱷᱟᱹᱜ ᱠᱟᱱᱟ, ᱤᱧ ᱫᱚ ᱢᱟᱹᱞᱩᱢ ᱵᱟᱝ ᱛᱟᱦᱮᱸᱜᱼᱟ, ᱵᱩᱡᱷᱟᱹᱣ᱾ ᱵᱟᱯᱟ, ᱱᱚᱝᱠᱟ ᱨᱮᱭᱟᱲᱤᱧ ᱴᱷᱤᱠᱟᱹ ᱞᱮᱠᱷᱟᱱ ᱫᱚ ᱤᱧ ᱫᱚ ᱦᱟᱹᱠᱩ ᱥᱟᱵ ᱫᱚ ᱪᱮᱫᱟᱜ ᱤᱧ ᱞᱟᱹᱭ ᱠᱮᱭᱟ, ᱡᱟᱦᱟᱱᱟᱜ ᱜᱤᱧ ᱞᱟᱹᱭ ᱠᱮᱭᱟ᱾ ᱤᱧ ᱦᱚᱸ ᱴᱟᱺᱰᱤ ᱡᱚᱝ ᱤᱧ ᱞᱟᱹᱭ ᱠᱮᱭᱟ, ᱵᱩᱡᱷᱟᱹᱣ᱾ ᱦᱮᱸ᱾ ᱟᱪᱪᱷᱟ, ᱴᱷᱤᱠ ᱜᱮᱭᱟ, ᱦᱮᱸ᱾ ᱡᱟᱦᱟᱸ ᱜᱚᱫ ᱟᱠᱟᱱ ᱜᱮ᱾ ᱦᱮᱡ ᱢᱟᱞᱟᱝ ᱦᱮᱡ ᱟᱠᱟᱱ ᱜᱮ᱾ ᱡᱟᱹᱥᱛᱤ ᱵᱟᱝᱟ, ᱵᱟᱨᱭᱟ ᱜᱟᱱ, ᱦᱮᱸ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ, ᱰᱟᱝᱜᱤ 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 ᱰᱩᱢ᱾ ᱮ, ᱠᱩᱱᱤ᱾ ᱦᱮᱸ? ᱠᱩᱱᱤ᱾ ᱦᱮᱸ, ᱨᱮᱯᱚ᱾ ᱤᱭᱟᱹ, ᱛᱮᱦᱮᱧ ᱫᱚ ᱱᱤᱝᱠᱟᱹ ᱜᱮ, ᱦᱮᱸ? ᱦᱮᱸ, ᱟᱪᱪᱷᱟ᱾ ᱛᱮᱦᱮᱧ ᱫᱚ ᱱᱤᱝᱠᱟᱹ ᱜᱮ, ᱟᱢ ᱵᱟᱨᱭᱟ ᱜᱟᱱ ᱤᱫᱤ ᱠᱤᱱ ᱢᱮ, ᱦᱮᱸ? ᱦᱮᱸ᱾ ᱤᱧ ᱵᱟᱨᱭᱟ ᱜᱟᱱ ᱤᱢᱟᱹᱧ ᱢᱮ ᱫᱮ᱾ ᱮ ᱨᱮᱯᱚ, ᱦᱮᱸ᱾ ᱵᱟᱠᱷᱟᱡ ᱩᱛᱩ ᱠᱟᱛᱮ ᱜᱤᱧ ᱟᱹᱜᱩ ᱦᱚᱴᱚ ᱟᱢᱟ᱾ ᱟᱹᱰᱤ ᱵᱮᱥ ᱵᱩᱫᱷᱤᱢ ᱞᱟᱹᱭ ᱠᱮᱫ, ᱟᱹᱰᱤ ᱵᱮᱥ ᱵᱩᱫᱷᱤ᱾ ᱩᱛᱩ ᱠᱟᱛᱮ ᱰᱟᱭᱨᱮᱠᱴ ᱟᱹᱜᱩ ᱦᱚᱴᱚ ᱟᱢᱟ᱾ ᱦᱳᱭ᱾ ᱦᱮᱸ? ᱟᱨ ᱛᱮᱦᱮᱧᱟᱜ ᱫᱩᱞᱟᱹᱲ ᱫᱚ ᱱᱤᱝᱠᱟᱹ ᱜᱮ, ᱦᱮᱸ? ᱦᱳᱭ᱾ ᱥᱮᱛᱟᱜ ᱨᱮ ᱢᱮᱱᱫᱚ ᱟᱸᱜᱟ ᱛᱚᱨᱟ ᱫᱩᱞᱟᱹᱲ ᱟᱹᱰᱤ ᱢᱚᱡᱽ ᱜᱮ ᱵᱩᱡᱷᱟᱹᱜ ᱠᱟᱱᱟ᱾ ᱦᱮᱸ᱾ ᱢᱟᱥᱮ, ᱫᱤᱱ ᱥᱟᱨᱟ ᱧᱮᱯᱮᱞᱚᱜ ᱚᱠᱛᱚ ᱵᱟᱢ ᱧᱟᱢᱟ, ᱦᱚᱲ ᱠᱚ ᱰᱟᱣᱩᱴ ᱢᱮᱭᱟ᱾ ᱥᱮᱛᱟᱜ ᱛᱟᱨᱟ ᱨᱮᱫᱚ ᱡᱟᱦᱟᱸ ᱛᱤᱱᱟᱹᱜ ᱜᱮ ᱨᱚᱯᱚᱲ ᱢᱮ, ᱦᱚᱲ ᱰᱟᱣᱩᱴ ᱨᱮᱱᱟᱜ ᱜᱮ ᱵᱟᱹᱱᱩᱜᱼᱟ᱾ ᱵᱟᱹᱱᱩᱜᱼᱟ᱾ ᱦᱮᱸ, ᱫᱩ ᱱᱚᱸᱰᱮ ᱠᱷᱚᱡ ᱜᱮᱞᱟᱝ ᱵᱷᱮᱜᱟᱨᱚᱜᱼᱟ, ᱤᱧ ᱱᱚᱣᱟ ᱦᱚᱨ ᱛᱤᱧ ᱥᱮᱱᱚᱜᱼᱟ, ᱟᱢ ᱱᱚᱣᱟ ᱦᱚᱨ ᱛᱮ ᱥᱮᱱᱚᱜ ᱢᱮ᱾ ᱦᱮᱸ᱾ ᱮ ᱨᱮᱯᱚ, ᱦᱮᱸ᱾ ᱥᱮᱛᱟᱜ ᱫᱩᱞᱟᱹᱲ ᱜᱮ ᱱᱚᱝᱠᱟᱱᱟ᱾ ᱦᱳᱭ, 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 ᱥᱮᱛᱟᱜ ᱫᱩᱞᱟᱹᱲ ᱜᱮ ᱱᱚᱝᱠᱟ᱾ ᱴᱷᱤᱠ ᱜᱮᱭᱟ ᱛᱚᱵᱮ, ᱦᱮᱸ? ᱦᱮᱸ, ᱦᱮᱸ᱾ ᱪᱚᱞᱚ᱾